ᱩᱯᱨᱩᱢ ᱞᱟᱹᱭ ᱟᱠᱚ ᱠᱟᱱᱟ ᱫᱤᱥᱚᱢ ᱦᱚᱲ ᱡᱮ ᱵᱟᱝᱟ ᱱᱩᱭ ᱫᱚ ᱤᱧᱤᱡ ᱵᱚᱭᱦᱟ ᱠᱟᱱᱟ ᱨᱟᱠᱷᱤ ᱛᱚᱞ ᱠᱟᱛᱮ, ᱛᱚᱵᱮ ᱟᱢ ᱫᱤᱥᱚᱢ ᱦᱚᱲ ᱚᱱᱠᱟᱢ ᱞᱟᱹᱭ ᱫᱟᱲᱮᱭᱟᱠᱚ ᱠᱟᱱᱟ, ᱛᱟᱦᱚᱞᱮ ᱠᱷᱟᱱ ᱟᱢ ᱪᱮᱫ ᱞᱮᱠᱟᱨᱮ ᱫᱤᱥᱚᱢ ᱦᱚᱲᱮᱢ ᱞᱟᱹᱭ ᱫᱟᱲᱮᱭᱟᱠᱚᱣᱟ ᱡᱮ ᱤᱧ ᱦᱚᱸ ᱱᱚᱣᱟ ᱥᱟᱶᱛᱟ ᱨᱤᱱᱤᱡ ᱦᱚᱲ ᱠᱟᱹᱱᱟᱹᱧ ᱢᱮᱱᱛᱮ, ᱥᱟᱱᱛᱟᱲ ᱥᱟᱶᱛᱟ ᱨᱤᱱᱤᱡ ᱦᱚᱲ ᱠᱟᱹᱱᱟᱹᱧ ᱢᱮᱱᱛᱮ ᱪᱮᱫ ᱞᱮᱠᱟᱨᱮᱢ ᱞᱟᱹᱭ ᱟᱠᱚᱣᱟ? ᱚᱱᱠᱟ ᱜᱮ ᱡᱩᱫᱤ ᱟᱢ ᱞᱟᱹᱭ ᱥᱟᱱᱟᱭᱮᱫ ᱢᱮᱭᱟ, ᱛᱟᱦᱚᱞᱮ ᱠᱷᱟᱱ ᱟᱢ ᱫᱤᱥᱚᱢ ᱦᱚᱲ ᱪᱮᱫ ᱞᱮᱠᱟᱨᱮᱢ ᱞᱟᱹᱭ ᱟᱠᱚᱣᱟ ᱡᱮ ᱨᱟᱹᱠᱷᱤ ᱛᱚᱞ ᱛᱮ ᱡᱩᱫᱤ ᱤᱧ ᱨᱮᱱ ᱵᱚᱭᱦᱟ ᱢᱤᱥᱨᱟ ᱠᱚ ᱩᱯᱨᱩᱢᱤᱧ ᱮᱢ ᱫᱟᱲᱮᱭᱟᱠᱚ ᱠᱟᱱᱟ, ᱛᱟᱦᱚᱞᱮ ᱠᱷᱟᱱ ᱟᱢ ᱵᱟᱵᱟ ᱦᱚᱸ ᱩᱯᱨᱩᱢ ᱪᱮᱫ ᱞᱮᱠᱟᱨᱮᱢ ᱮᱢᱟ ᱠᱚᱣᱟ? ᱥᱮ ᱩᱱᱤ ᱫᱚ ᱵᱚᱦᱚᱜ ᱨᱮᱢ ᱛᱚᱞᱟᱭᱟ ᱡᱮ ᱤᱧ ᱵᱟᱵᱟ ᱠᱟᱱᱟᱭ ᱢᱮᱱᱛᱮ? ᱚᱱᱠᱟ ᱜᱮ ᱟᱢ ᱦᱚᱸ ᱡᱩᱫᱤ ᱩᱯᱨᱩᱢ ᱮᱢᱟ ᱠᱚᱣᱟᱢ, ᱦᱚᱴᱚᱜ ᱨᱮᱢ ᱛᱚᱞᱟᱭᱟ ᱡᱮ ᱵᱟᱝᱟ ᱱᱩᱭ ᱫᱚ ᱤᱧ ᱟᱭᱳ ᱠᱟᱱᱟᱭ? ᱡᱚᱛᱚ ᱠᱚ ᱡᱚᱦᱟᱨ, ᱦᱤᱨᱞᱟᱹ ᱢᱟᱨᱟᱝ ᱵᱩᱨᱩ᱾ ᱟᱨ ᱢᱤᱫᱴᱟᱝ ᱠᱷᱟᱴᱚ ᱢᱟᱪᱷᱟ ᱵᱷᱤᱰᱤᱭᱳ ᱨᱮ ᱡᱚᱛᱚ ᱠᱚ ᱟᱛᱟᱝ ᱫᱟᱨᱟᱢ᱾ ᱛᱮᱦᱮᱧ ᱢᱤᱫᱴᱟᱝ ᱵᱚᱭᱦᱟ ᱯᱷᱳᱱ ᱛᱮ ᱢᱤᱛᱟᱹᱧ ᱠᱟᱱᱟ, "ᱜᱚᱢᱠᱮ, ᱜᱚᱢᱦᱟ ᱯᱚᱨᱚᱵᱽ ᱫᱟᱨᱟᱭ ᱠᱟᱱᱟ, ᱱᱚᱣᱟ ᱤᱫᱤ ᱠᱟᱛᱮ ᱵᱷᱤᱰᱤᱭᱳ ᱵᱮᱱ ᱵᱮᱱᱟᱣ ᱞᱮᱠᱷᱟᱱ ᱟᱹᱰᱤ ᱜᱮ ᱱᱟᱯᱟᱭ ᱠᱚᱜᱼᱟ᱾" ᱟᱫᱚ ᱪᱚᱞᱚ, ᱟᱹᱰᱤ ᱟᱭᱢᱟ ᱥᱟᱨᱦᱟᱣ ᱤᱧ ᱮᱢᱟᱢ ᱠᱟᱱᱟ, ᱵᱷᱤᱰᱤᱭᱳ ᱵᱮᱱᱟᱣ ᱢᱟ ᱞᱟᱹᱠᱛᱤ ᱠᱟᱱ ᱜᱮᱭᱟ᱾ ᱟᱫᱚ ᱡᱟᱦᱟᱸ ᱟᱵᱚ ᱱᱚᱣᱟ ᱜᱚᱢᱦᱟ ᱯᱚᱨᱚᱵᱽ ᱵᱚ ᱢᱮᱱᱮᱫ ᱠᱟᱱᱟ, ᱱᱚᱣᱟ ᱫᱚ ᱟᱵᱚ ᱥᱟᱱ ᱵᱚᱸᱜᱟ ᱠᱩᱱᱟᱹᱢᱤ, ᱦᱟᱹᱨᱭᱟᱹᱲ ᱵᱚᱸᱜᱟ ᱢᱮᱱᱛᱮ ᱵᱚ ᱢᱮᱛᱟᱜ ᱠᱟᱱᱟ ᱜᱚᱢᱦᱟ ᱯᱚᱨᱚᱵᱽ᱾ ᱟᱵᱚ ᱜᱚᱢᱦᱟ ᱯᱚᱨᱚᱵᱽ ᱥᱟᱱ ᱵᱚᱸᱜᱟ ᱠᱩᱱᱟᱹᱢᱤ ᱡᱟᱦᱟᱸ 9 ᱟᱜᱚᱥᱴ ᱯᱟᱲᱟᱜ ᱠᱟᱱᱟ, ᱦᱮᱸ ᱥᱮ, ᱮᱱ ᱦᱤᱞᱳᱜ ᱫᱚ ᱵᱤᱥᱥᱚ ᱟᱹᱫᱤᱵᱟᱹᱥᱤ ᱫᱤᱵᱚᱥ ᱦᱚᱸ ᱠᱟᱱᱟ, ᱡᱮᱜᱮᱛ ᱡᱟᱹᱛᱤᱭᱟᱹᱨᱤ ᱢᱟᱦᱟ ᱵᱚ ᱢᱮᱱᱮᱫ ᱠᱟᱱᱟ, ᱦᱮᱸ ᱥᱮ᱾ ᱜᱚᱢᱦᱟ ᱯᱚᱨᱚᱵᱽ ᱥᱟᱞᱟᱜ ᱛᱮ ᱱᱚᱣᱟ ᱦᱚᱸ ᱟᱞᱚ ᱵᱚᱱ ᱦᱤᱲᱤᱧ ᱢᱟ᱾ ᱛᱚᱵᱮ ᱟᱵᱚ ᱡᱟᱦᱟᱸ ᱢᱮᱱ ᱯᱟᱨᱴ ᱨᱮᱵᱚ ᱠᱚᱱᱴᱤᱱᱤᱭᱩ ᱠᱟᱜ ᱞᱮᱜᱮ, ᱜᱚᱢᱦᱟ ᱯᱚᱨᱚᱵᱽ᱾ ᱟᱵᱚ ᱡᱟᱦᱟᱸ ᱦᱟᱲᱟᱢ ᱦᱟᱯᱲᱟᱢ ᱠᱚ ᱥᱮᱫᱟᱭ ᱥᱮᱨᱣᱟ ᱠᱟᱛᱷᱟ ᱞᱮᱠᱟᱛᱮ ᱟᱵᱚᱣᱟᱜ ᱨᱟᱭᱨᱤᱛ ᱟᱹᱨᱤᱪᱟᱹᱞᱤ ᱠᱚ ᱛᱚᱞ ᱟᱹᱜᱩ ᱟᱠᱟᱫ ᱠᱟᱛᱷᱟ ᱞᱮᱠᱟᱛᱮ, ᱦᱮᱸ ᱥᱮ, ᱡᱟᱦᱟᱸ ᱜᱚᱢᱦᱟ ᱯᱚᱨᱚᱵᱽ ᱟᱵᱚ ᱱᱤᱛᱚᱜ ᱢᱟᱱᱟᱣ ᱟᱹᱜᱩ ᱟᱠᱟᱫ ᱵᱚᱱ ᱟᱨ ᱢᱟᱱᱟᱣ ᱤᱫᱤ ᱜᱮᱭᱟ ᱵᱚᱱ ᱟᱨ ᱢᱟᱱᱟᱣᱮᱫ ᱜᱮᱭᱟ ᱵᱚᱱ, ᱱᱚᱣᱟ ᱡᱟᱦᱟᱸ ᱦᱩᱲᱩ ᱠᱚ ᱨᱚᱦᱚᱭ ᱠᱮᱫᱟ ᱵᱚᱱ, ᱦᱟᱹᱨᱭᱟᱹᱲ ᱮᱱᱟ, ᱜᱟᱹᱪᱷᱤᱭᱮᱱᱟ, ᱦᱮᱸ ᱥᱮ, ᱱᱚᱣᱟ ᱛᱤᱱᱟᱹᱝ ᱨᱚᱢᱚᱡᱽ ᱨᱟᱹᱥᱠᱟᱹ ᱜᱮ, ᱚᱱᱟ ᱠᱚ ᱠᱩᱥᱤ ᱨᱟᱹᱥᱠᱟᱹ ᱤᱫᱤ ᱠᱟᱛᱮ ᱟᱵᱚ ᱠᱟᱨᱟᱢ ᱜᱚᱸᱥᱟᱭ ᱵᱚ ᱵᱚᱸᱜᱟ ᱥᱮᱵᱟᱭᱮᱫ ᱠᱤᱱᱟ, ᱫᱮᱵᱟ ᱥᱮᱵᱟᱭᱮᱫ ᱠᱤᱱᱟ ᱠᱟᱨᱟᱢ ᱜᱚᱸᱥᱟᱭ, ᱦᱮᱸ ᱥᱮ, ᱟᱹᱜᱩᱭᱟᱵᱚᱱ, ᱟᱠᱷᱲᱟ ᱨᱮᱵᱚᱱ ᱮᱱᱮᱡᱟ, ᱥᱮᱨᱮᱧᱟᱵᱚᱱ, ᱛᱤᱱᱟᱹᱜ ᱨᱚᱢᱚᱡᱽ, ᱛᱤᱱᱟᱹᱜ ᱨᱟᱹᱥᱠᱟᱹ, ᱟᱹᱰᱤ ᱱᱟᱯᱟᱭ, ᱯᱤᱴᱷᱟᱹᱭᱟᱵᱚ, ᱞᱟᱴᱷᱟᱭᱟᱵᱚ, ᱡᱚᱢᱟᱵᱚ, ᱧᱩᱭᱟᱵᱚ, ᱨᱟᱹᱥᱠᱟᱹᱭᱟᱵᱚ, ᱮᱱᱮᱡ ᱥᱮᱨᱮᱧᱟᱵᱚ, ᱥᱟᱶᱛᱮ ᱠᱟᱨᱟᱢ ᱦᱚᱸᱵᱚ ᱫᱚᱱ ᱮᱫᱟ᱾ ᱵᱷᱤᱛᱟᱹᱨ ᱚᱲᱟᱜ ᱨᱮ ᱦᱟᱲᱟᱢ ᱦᱟᱯᱲᱟᱢ ᱠᱚ ᱡᱟᱦᱟᱸ ᱫᱟᱯᱟᱱ ᱫᱟᱜ ᱛᱟᱝ ᱦᱟᱺᱰᱤ ᱦᱚᱸᱵᱚᱱ ᱪᱚᱰᱚᱨ ᱟᱠᱚ ᱠᱟᱱᱟ, ᱦᱮᱸ ᱥᱮ᱾ ᱢᱟᱨᱟᱝ ᱵᱩᱨᱩ ᱥᱟᱶᱛᱮ ᱜᱚᱡ ᱜᱩᱨ ᱟᱠᱟᱱ ᱫᱟᱫᱟ ᱦᱟᱲᱟᱢ, ᱜᱚᱲᱚᱢ ᱦᱟᱲᱟᱢ, ᱵᱟᱵᱟ ᱯᱤᱞᱪᱩ, ᱵᱟᱵᱟ ᱯᱤᱞᱪᱩ ᱟᱭᱳ ᱠᱚᱵᱚᱱ ᱯᱮᱨᱮᱡ ᱩᱢᱟᱹᱲᱮᱫ ᱠᱚᱣᱟ, ᱥᱮ ᱡᱟᱨ ᱫᱟᱜ ᱫᱟᱯᱟᱱ ᱫᱟᱜ ᱵᱚᱱ ᱮᱢᱟ ᱠᱚ ᱠᱟᱱᱟ᱾ ᱟᱫᱚ ᱟᱵᱚ ᱫᱚ ᱱᱚᱜᱼᱚ ᱱᱚᱝᱠᱟ ᱵᱚᱱ ᱯᱟᱨᱟᱵᱚᱜ ᱠᱟᱱᱟ, ᱵᱟᱴ ᱱᱤᱛᱚᱜ ᱱᱚᱝᱠᱟ ᱠᱟᱱᱟ, ᱡᱟᱦᱟᱸ ᱱᱚᱣᱟ ᱟᱵᱚ ᱜᱚᱢᱦᱟ ᱯᱟᱨᱟᱵᱽ ᱥᱟᱞᱟᱜ ᱛᱮ ᱟᱨᱦᱚᱸ ᱪᱮᱫ ᱪᱚᱝ ᱥᱚᱲᱚ ᱵᱚᱞᱚ ᱟᱠᱟᱱᱟ, ᱡᱟᱦᱟᱸ ᱨᱟᱹᱠᱷᱤ ᱵᱚ ᱢᱮᱱ ᱮᱫᱟ᱾ ᱟᱵᱚ ᱢᱤᱫᱴᱟᱝ ᱠᱟᱛᱷᱟ ᱠᱟᱱᱦᱮᱲ ᱛᱮ ᱠᱟᱫᱟ, ᱟᱵᱚ ᱡᱟᱦᱟᱸ ᱛᱤᱥ ᱜᱮ ᱧᱮᱞ ᱟᱵᱚᱱ, ᱟᱵᱚ ᱱᱳᱴᱤᱥ ᱟᱠᱟᱫ ᱜᱮᱭᱟ ᱵᱚᱱ, ᱡᱟᱦᱟᱸᱭ ᱠᱚ ᱡᱩᱫᱤ ᱵᱚᱱ ᱵᱟᱰᱟᱭ ᱜᱮᱭᱟ, ᱡᱚᱠᱷᱚᱱ ᱟᱵᱚ ᱵᱟᱦᱟ ᱵᱚᱱ ᱵᱚᱸᱜᱟᱜᱼᱟ, ᱚᱱᱟ ᱛᱟᱞᱟ ᱨᱮᱜᱮ ᱦᱳᱞᱤ ᱦᱚᱸ, ᱟᱵᱚ ᱵᱟᱦᱟ ᱯᱚᱨᱚᱵᱽ ᱥᱟᱶᱛᱮ ᱦᱳᱞᱤ ᱦᱚᱸᱵᱚ ᱯᱚᱨᱚᱵᱚᱜ ᱠᱟᱱᱟ, ᱦᱮᱸ ᱥᱮ? ᱯᱷᱮᱨ ᱡᱮᱢᱚᱱ ᱫᱟᱸᱥᱟᱭ, ᱫᱟᱸᱥᱟᱭ ᱨᱮ ᱟᱵᱚ ᱫᱟᱸᱥᱟᱭ ᱯᱚᱨᱚᱵᱽ ᱥᱟᱞᱟᱜ ᱛᱮ ᱡᱮᱢᱚᱱ ᱫᱩᱨᱜᱟᱹ ᱯᱩᱡᱟᱹ ᱥᱮᱱ ᱦᱚᱸ ᱟᱹᱰᱤ ᱦᱚᱲ ᱵᱚ ᱜᱚᱦᱚᱲᱚᱜ ᱠᱟᱱᱟ᱾ ᱚᱱᱠᱟᱜᱮ ᱟᱹᱰᱤ ᱟᱭᱢᱟ ᱢᱮᱱᱟᱜ ᱟᱠᱟᱫ᱾ ᱢᱟᱱ ᱞᱤᱭᱟ ᱡᱩᱫᱤ ᱟᱵᱚ ᱥᱚᱦᱨᱟᱭᱚᱜ ᱠᱟᱱᱟ ᱵᱚᱱ, ᱥᱚᱦᱨᱟᱭ ᱟᱵᱚ ᱯᱟᱨᱟᱵᱽ ᱥᱟᱞᱟᱜ ᱛᱮ ᱟᱨᱦᱚᱸ